ᱵᱚᱭᱦᱟ, ᱱᱚᱣᱟ ᱥᱚᱝᱥᱟᱨ ᱨᱮ ᱯᱨᱚᱛᱮᱠ ᱦᱚᱲ ᱡᱟᱦᱟᱱᱟᱜ ᱵᱟᱝ ᱡᱟᱦᱟᱱᱟᱜ ᱠᱩᱠᱢᱩ ᱵᱚᱱ ᱧᱮᱞ ᱟᱠᱟᱫᱼᱟ ᱟᱨ ᱚᱱᱟ ᱞᱟᱹᱜᱤᱫ ᱥᱤᱧ ᱧᱤᱫᱟᱹ ᱠᱩᱨᱩᱢᱩᱴᱩ ᱦᱚᱸᱵᱚᱱ ᱠᱩᱨᱩᱢᱩᱴᱩᱭᱮᱫᱟ, ᱢᱮᱱᱠᱷᱟᱱ ᱵᱚᱭᱦᱟ, ᱛᱮᱦᱮᱧ ᱫᱷᱟᱹᱵᱤᱡ ᱚᱱᱟ ᱠᱩᱠᱢᱩ ᱫᱚ ᱵᱟᱝ ᱥᱟᱹᱨᱤ ᱟᱠᱟᱱ ᱛᱟᱵᱚᱱᱟ᱾ ᱟᱫᱚ ᱵᱚᱭᱦᱟ, ᱪᱮᱫᱟᱜ ᱵᱟᱝ ᱥᱟᱹᱨᱤᱜ ᱠᱟᱱ ᱛᱟᱵᱚᱱᱟ ᱥᱮ ᱪᱮᱫ ᱚᱠᱟ ᱴᱷᱮᱡ ᱵᱟᱵᱚᱱ ᱡᱩᱛ ᱦᱚᱪᱚᱭᱮᱫᱟ, ᱫᱮᱞᱟ ᱵᱚᱱ ᱚᱱᱟᱜᱮ ᱵᱤᱥᱛᱟᱨ ᱛᱮᱵᱚᱱ ᱟᱸᱡᱚᱢ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱟ ᱠᱷᱚᱡ ᱞᱟᱦᱟᱨᱮ ᱟᱢ ᱴᱷᱮᱡ ᱠᱟᱹᱴᱤᱡ ᱢᱟᱪᱷᱟ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱡᱩᱫᱤ ᱟᱢ ᱴᱷᱮᱡ ᱡᱟᱦᱟᱸᱭ ᱢᱟᱫᱷᱭᱚᱢ ᱛᱮ ᱪᱟᱞᱟᱣ ᱛᱤᱭᱳᱜ ᱟᱠᱟᱫ ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱜᱼᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱵᱚᱭᱦᱟ, ᱱᱚᱣᱟ ᱥᱚᱝᱥᱟᱨ ᱨᱮ ᱟᱵᱚᱣᱟᱜ ᱠᱩᱠᱢᱩ ᱪᱮᱫᱟᱜ ᱵᱟᱝ ᱥᱟᱹᱨᱤᱜ ᱠᱟᱱ ᱛᱟᱵᱚᱱᱟ, ᱚᱱᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱟᱵᱚᱱᱟ᱾ ᱚᱱᱟᱛᱮ ᱵᱚᱭᱦᱟ, ᱱᱚᱣᱟ ᱵᱷᱤᱰᱤᱭᱳ ᱟᱢ ᱵᱤᱱᱟᱹ ᱥᱠᱤᱯ ᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱚᱭᱦᱟ, ᱡᱩᱫᱤ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩ ᱥᱟᱹᱨᱤᱜ ᱛᱟᱢᱟ᱾ ᱢᱟ ᱮᱱᱠᱷᱟᱱ ᱵᱚᱭᱦᱟ, ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫᱴᱮᱡ ᱡᱟᱠᱤᱨ ᱦᱳᱥᱮᱱ ᱧᱩᱛᱩᱢᱟᱱ ᱢᱤᱫᱴᱮᱡ ᱛᱟᱵᱞᱟ ᱨᱩ ᱣᱟᱞᱟᱭ ᱛᱟᱦᱮᱸ ᱠᱟᱱᱟ᱾ ᱟᱫᱚ ᱵᱚᱭᱦᱟ, ᱩᱱᱤ ᱫᱚ ᱱᱩᱱᱟᱹᱜ ᱢᱚᱡᱽ ᱛᱟᱵᱞᱟᱭ ᱨᱩᱭᱮᱫ ᱠᱟᱱ ᱛᱟᱦᱮᱱᱟ ᱵᱟᱝ, ᱩᱱᱤ ᱞᱮᱠᱟ ᱫᱚ ᱚᱠᱚᱭ ᱦᱚᱸ ᱵᱟᱠᱚ ᱵᱟᱰᱟᱭ ᱠᱟᱱ ᱛᱟᱦᱮᱱᱟ, ᱩᱱᱟᱹᱜ ᱢᱚᱡᱽ ᱮ ᱨᱩ ᱫᱟᱲᱮᱭᱟᱜ ᱠᱟᱱ ᱛᱟᱦᱮᱱᱟ᱾ ᱟᱫᱚ ᱵᱚᱭᱦᱟ, ᱢᱤᱫ ᱫᱤᱱ ᱢᱤᱫᱴᱮᱡ ᱦᱚᱲᱮ ᱦᱮᱡ ᱮᱱᱟ ᱡᱟᱠᱤᱨ ᱦᱳᱥᱮᱱ ᱴᱷᱮᱡ ᱟᱨᱮ ᱢᱮᱛᱟᱭ ᱠᱟᱱᱟ, "ᱵᱚᱭᱦᱟ, ᱤᱧ ᱦᱚᱸ ᱟᱢ ᱞᱮᱠᱟ ᱛᱟᱵᱞᱟ ᱨᱩ ᱪᱮᱫ ᱟᱹᱧ ᱢᱮ, ᱱᱚᱣᱟ ᱞᱟᱹᱜᱤᱫ ᱟᱢ ᱛᱤᱱᱟᱹᱜ ᱯᱚᱭᱥᱟᱢ ᱦᱟᱛᱟᱣ ᱛᱤᱧᱟᱹ ᱩᱱᱟᱹᱜ ᱤᱧ ᱮᱢᱚᱜᱼᱟ, ᱟᱨ ᱟᱢ ᱛᱤᱨᱮ ᱦᱤᱡᱩᱜ ᱮᱢ ᱢᱤᱛᱟᱹᱧᱟ ᱩᱱᱨᱮᱧ ᱦᱤᱡᱩᱜᱼᱟ᱾" ᱟᱫᱚ ᱵᱚᱭᱦᱟ, ᱩᱱ ᱥᱚᱢᱚᱭ ᱡᱟᱠᱤᱨ ᱦᱳᱥᱮᱱ ᱩᱱᱤ ᱦᱚᱲᱮ ᱢᱮᱛᱟᱭ ᱠᱟᱱᱟ, "ᱵᱚᱭᱦᱟ, ᱤᱧ ᱫᱚ ᱛᱟᱵᱞᱟ ᱨᱩ ᱫᱚ ᱚᱠᱚᱭ ᱦᱚᱸ ᱵᱟᱹᱧ ᱪᱮᱫ ᱟᱠᱚ ᱠᱟᱱᱟ, ᱪᱮᱫᱟᱜ ᱥᱮ ᱛᱮ ᱤᱧ ᱦᱚᱸ ᱮᱴᱟᱜ ᱦᱚᱲ ᱴᱷᱮᱱ ᱤᱧ ᱪᱮᱫ ᱟᱠᱟᱫᱼᱟ ᱟᱨ ᱱᱚᱣᱟ ᱪᱮᱫ ᱞᱟᱹᱜᱤᱫ ᱟᱭᱢᱟ ᱵᱚᱪᱷᱚᱨ ᱞᱟᱜᱟᱣ ᱟᱠᱟᱫᱤᱧᱟ᱾" ᱟᱫᱚ ᱵᱚᱭᱦᱟ, ᱩᱱ ᱥᱚᱢᱚᱭ ᱩᱱᱤ ᱦᱚᱲ ᱡᱟᱠᱤᱨ ᱦᱳᱥᱮᱱᱮ ᱢᱮᱛᱟᱭ ᱠᱟᱱᱟ, "ᱵᱟᱝ, ᱵᱟᱝ, ᱟᱢ ᱪᱮᱫ ᱟᱹᱧ ᱛᱮᱜᱮ ᱦᱩᱭᱩᱜ ᱛᱟᱢᱟ, ᱟᱢ ᱱᱚᱣᱟ ᱞᱟᱹᱜᱤᱫ ᱛᱤᱱᱟᱹᱜ ᱯᱚᱭᱥᱟᱢ ᱦᱟᱛᱟᱣ ᱛᱤᱧᱟᱹ ᱩᱱᱟᱹᱜ ᱯᱚᱭᱥᱟᱧ ᱮᱢᱚᱜᱼᱟ, ᱟᱨ ᱟᱢ ᱛᱤᱨᱮ ᱦᱤᱡᱩᱜ ᱮᱢ ᱢᱤᱛᱟᱹᱧᱟ ᱩᱱᱨᱮᱧ ᱦᱤᱡᱩᱜᱼᱟ, ᱢᱮᱱᱠᱷᱟᱱ ᱟᱢ ᱛᱟᱵᱞᱟ ᱨᱩ ᱪᱮᱫ ᱟᱹᱧ ᱛᱮᱜᱮ ᱦᱩᱭᱩᱜ ᱛᱟᱢᱟ᱾" ᱟᱫᱚ ᱵᱚᱭᱦᱟ, ᱱᱚᱝᱠᱟᱭ ᱢᱮᱛᱟᱣᱫᱮ ᱠᱷᱟᱱ ᱩᱱ ᱥᱚᱢᱚᱭ ᱡᱟᱠᱤᱨ ᱦᱳᱥᱮᱱ ᱩᱱᱤ ᱦᱚᱲᱮ ᱢᱮᱛᱟᱭ ᱠᱟᱱᱟ, "ᱴᱷᱤᱠ ᱜᱮᱭᱟ, ᱟᱪᱪᱷᱟ, ᱛᱚᱵᱮᱧ ᱪᱮᱫ ᱟᱢᱟ, ᱢᱮᱱᱠᱷᱟᱱ 5 ᱞᱟᱠᱷ ᱴᱟᱠᱟ ᱯᱚᱭᱥᱟ ᱞᱟᱜᱟᱣ ᱟᱢᱟ ᱟᱨ ᱫᱤᱱᱟᱹᱢ ᱦᱤᱞᱳᱜ ᱥᱮᱛᱟᱜ ᱨᱮ ᱦᱤᱡᱩᱜ ᱦᱩᱭᱩᱜ ᱛᱟᱢᱟ᱾" ᱟᱫᱚ ᱵᱚᱭᱦᱟ, ᱩᱱ ᱥᱚᱢᱚᱭ ᱩᱱᱤ ᱦᱚᱲᱮ ᱢᱮᱱᱫᱟ, "ᱴᱷᱤᱠ ᱜᱮᱭᱟᱧ ᱦᱤᱡᱩᱜᱼᱟ ᱟᱨ 5 ᱞᱟᱠᱷ ᱴᱟᱠᱟ ᱦᱚᱸᱧ ᱮᱢᱚᱜᱼᱟ᱾" ᱟᱫᱚ ᱵᱚᱭᱦᱟ, ᱩᱱ ᱥᱚᱢᱚᱭ ᱡᱟᱠᱤᱨ ᱦᱳᱥᱮᱱ ᱩᱱᱤ ᱦᱚᱲᱮ ᱢᱮᱛᱟᱭ ᱠᱟᱱᱟ, "ᱟᱪᱪᱷᱟ, ᱱᱚᱣᱟ ᱠᱷᱚᱡ ᱞᱟᱦᱟᱨᱮ ᱢᱤᱫᱴᱮᱡ ᱠᱟᱛᱷᱟᱧ ᱠᱩᱞᱤᱭᱮᱫ ᱢᱮᱭᱟ, ᱱᱚᱣᱟ ᱠᱷᱚᱡ ᱞᱟᱦᱟᱨᱮ ᱟᱢ ᱡᱟᱦᱟᱸᱭ ᱴᱷᱮᱡ ᱛᱟᱵᱞᱟ ᱨᱩ ᱪᱮᱫ ᱞᱟᱹᱜᱤᱫ ᱮᱢ ᱪᱟᱞᱟᱣ ᱞᱮᱱᱟ ᱥᱮ ᱪᱮᱫ?" ᱟᱫᱚ ᱵᱚᱭᱦᱟ, ᱩᱱ ᱥᱚᱢᱚᱭ ᱩᱱᱤ ᱦᱚᱲᱮ ᱢᱮᱱᱫᱟ, "ᱦᱮᱸ, ᱢᱤᱫ ᱴᱷᱮᱡ ᱤᱧ ᱪᱟᱞᱟᱣ ᱞᱮᱱᱟ 6-7 ᱢᱟᱹᱦᱱᱟᱹ, ᱢᱮᱱᱠᱷᱟᱱ ᱵᱟᱭ ᱪᱮᱫ ᱫᱟᱲᱮᱭᱟᱫᱤᱧᱟ᱾" ᱟᱫᱚ ᱵᱚᱭᱦᱟ, ᱱᱚᱝᱠᱟ ᱠᱤᱱ ᱜᱟᱞᱢᱟᱨᱟᱜ ᱠᱟᱱ ᱛᱟᱦᱮᱱᱟ, ᱚᱱᱟ ᱵᱤᱪ ᱨᱮᱜᱮ ᱢᱤᱫᱴᱮᱡ ᱜᱤᱫᱽᱨᱟᱹᱭ ᱦᱮᱡ ᱮᱱᱟ ᱟᱨ ᱡᱟᱠᱤᱨ ᱦᱳᱥᱮᱱᱮ ᱢᱮᱛᱟᱭ ᱠᱟᱱᱟ, "ᱜᱚᱲᱚᱢ ᱵᱟ, ᱤᱧ ᱦᱚᱸ ᱟᱢ ᱞᱮᱠᱟ ᱛᱟᱵᱞᱟ ᱨᱩ ᱪᱮᱫ ᱟᱹᱧ ᱢᱮ, ᱱᱚᱣᱟ ᱞᱟᱹᱜᱤᱫ ᱟᱢ ᱛᱤᱱᱟᱹᱜ ᱯᱚᱭᱥᱟᱢ ᱦᱟᱛᱟᱣ ᱛᱤᱧᱟᱹ ᱩᱱᱟᱹᱜ ᱯᱚᱭᱥᱟᱧ ᱮᱢᱚᱜᱼᱟ᱾" ᱟᱫᱚ ᱵᱚᱭᱦᱟ, ᱩᱱ ᱥᱚᱢᱚᱭ ᱡᱟᱠᱤᱨ ᱦᱳᱥᱮᱱ ᱩᱱᱤ ᱜᱤᱫᱽᱨᱟᱹᱭ ᱢᱮᱛᱟᱭ ᱠᱟᱱᱟ, "ᱵᱮᱴᱟ, 1 ᱞᱟᱠᱷ ᱴᱟᱠᱟᱧ ᱦᱟᱛᱟᱣ ᱛᱟᱢᱟ ᱟᱨ 1 ᱵᱚᱪᱷᱚᱨ ᱫᱤᱱᱟᱹᱢ ᱦᱤᱞᱳᱜ ᱟᱢ ᱫᱚ ᱥᱮᱛᱟᱜ ᱨᱮ ᱦᱤᱡᱩᱜ ᱦᱩᱭᱩᱜ ᱛᱟᱢᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱜᱤᱫᱽᱨᱟᱹ, ᱩᱱ ᱥᱚᱢᱚᱭ ᱩᱱᱤ ᱦᱚᱲᱮ ᱢᱮᱱᱫᱟ, "ᱵᱚᱭᱦᱟ, ᱤᱧ ᱢᱟ 5 ᱞᱟᱠᱷ ᱴᱟᱠᱟᱢ ᱠᱚᱭᱮᱧ ᱠᱟᱱ ᱟᱨ ᱱᱩᱭ ᱜᱤᱫᱽᱨᱟᱹ ᱢᱟ ᱢᱮᱛᱟᱭ ᱠᱟᱱ 1 ᱞᱟᱠᱷ ᱴᱟᱠᱟ ᱛᱮᱜᱮᱧ ᱪᱮᱫ ᱟᱢᱟ᱾" ᱟᱫᱚ ᱵᱚᱭᱦᱟ, ᱩᱱ ᱥᱚᱢᱚᱭ ᱡᱟᱠᱤᱨ ᱦᱩᱥᱮᱱ ᱩᱱᱤ ᱦᱚᱲᱮ ᱢᱮᱛᱟᱭ ᱠᱟᱱᱟ, "ᱧᱮᱞ ᱢᱮ ᱵᱚᱭᱦᱟ, ᱟᱢ ᱫᱚ 6-7 ᱢᱟᱹᱦᱱᱟᱹ ᱮᱴᱟᱜ ᱦᱚᱲ ᱴᱷᱮᱡ ᱛᱟᱵᱞᱟ ᱨᱩ ᱪᱮᱫ ᱞᱟᱹᱜᱤᱫ ᱮᱢ ᱪᱟᱞᱟᱣ ᱞᱮᱱᱟ, ᱢᱮᱱᱠᱷᱟᱱ ᱵᱟᱠᱚ ᱪᱮᱫ ᱦᱚᱪᱚ ᱫᱟᱲᱮᱭᱟᱜ ᱢᱮᱭᱟ ᱥᱮ ᱵᱟᱢ ᱪᱮᱫ ᱞᱮᱫᱟ, ᱪᱮᱫᱟᱜ ᱥᱮ ᱮᱱᱛᱮ ᱟᱢ ᱫᱚ ᱵᱟᱹᱲᱤᱡ ᱟᱫᱚᱛ ᱵᱮᱱᱟᱣ ᱪᱩᱠᱟᱹᱣ ᱠᱟᱱ ᱛᱟᱢᱟ, ᱟᱨ ᱱᱚᱣᱟ ᱪᱟᱵᱟᱭ ᱛᱟᱢ ᱞᱟᱹᱜᱤᱫ 4 ᱥᱟᱞ ᱞᱟᱜᱟᱣ ᱤᱧᱟᱹ, ᱚᱱᱟ ᱛᱮᱜᱮ 4 ᱞᱟᱠᱷ ᱴᱟᱠᱟ ᱡᱟᱹᱥᱛᱤ ᱫᱚᱧ ᱠᱚᱭᱮᱫ ᱢᱮᱭᱟ᱾" ᱟᱫᱚ ᱚᱱᱟᱛᱮᱧ ᱢᱮᱱᱟ ᱵᱚᱭᱦᱟ, ᱱᱚᱣᱟ ᱥᱚᱝᱥᱟᱨ ᱨᱮ ᱴᱷᱤᱠ ᱟᱵᱚ ᱥᱟᱞᱟᱜ ᱦᱚᱸ ᱱᱚᱝᱠᱟ ᱜᱮ ᱦᱩᱭᱩᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱟᱵᱚ ᱡᱟᱦᱟᱸ ᱛᱤᱱ ᱢᱟᱨᱟᱝ ᱜᱮ ᱠᱩᱠᱢᱩ ᱵᱚᱱ ᱧᱮᱞ ᱟᱠᱟᱫ ᱥᱮ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱵᱚᱱ ᱢᱮᱱ ᱟᱠᱟᱫ ᱵᱚᱭᱦᱟ, ᱢᱮᱱᱠᱷᱟᱱ ᱛᱤᱱ ᱫᱷᱟᱹᱵᱤᱡ ᱚᱱᱟ ᱞᱮᱠᱟ ᱵᱟᱵᱚᱱ ᱠᱩᱨᱩᱢᱩᱴᱩᱭᱟ ᱥᱮ ᱛᱤᱱ ᱫᱷᱟᱹᱵᱤᱡ ᱟᱵᱚᱣᱟᱜ ᱵᱟᱹᱲᱤᱡ ᱟᱫᱚᱛ ᱵᱟᱵᱚᱱ ᱪᱟᱵᱟᱭ ᱛᱟᱵᱚᱱᱟ ᱵᱚᱭᱦᱟ, ᱩᱱ ᱫᱷᱟᱹᱵᱤᱡ ᱚᱱᱟ ᱠᱩᱠᱢᱩ ᱫᱚ ᱵᱟᱝ ᱥᱟᱹᱨᱤᱜ ᱛᱟᱵᱚᱱᱟ᱾ ᱢᱮᱱ ᱟᱠᱟᱫ ᱠᱚ ᱵᱚᱭᱦᱟ, ᱱᱚᱣᱟ ᱥᱚᱝᱥᱟᱨ ᱨᱮ ᱪᱮᱫ ᱦᱚᱸ ᱵᱟᱝ ᱤᱢᱯᱚᱥᱤᱵᱚᱞᱟ᱾ ᱢᱟᱱᱣᱟ ᱡᱟᱦᱟᱱᱟᱜ ᱠᱚ ᱦᱩᱫᱤᱥ ᱫᱟᱲᱮᱭᱟᱜᱼᱟ, ᱚᱱᱟ ᱠᱟᱹᱢᱤ ᱦᱚᱸᱠᱚ ᱠᱟᱹᱢᱤ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱟᱢ ᱪᱮᱫ ᱮᱢ ᱠᱷᱚᱡᱚᱜ ᱠᱟᱱᱟ, ᱚᱱᱟᱢ ᱧᱟᱢ ᱫᱟᱲᱮᱭᱟᱜᱼᱟ᱾ ᱱᱚᱣᱟ ᱥᱚᱝᱥᱟᱨ ᱨᱮ ᱟᱢ ᱛᱤᱱᱟᱹᱜ ᱢᱟᱨᱟᱝ ᱦᱚᱲ ᱵᱮᱱᱟᱜ ᱮᱢ ᱢᱮᱱ ᱠᱟᱜᱼᱟ, ᱩᱱᱟᱹᱜ ᱢᱟᱨᱟᱝ ᱦᱚᱲᱮᱢ ᱵᱮᱱᱟᱣ ᱫᱟᱲᱮᱭᱟᱜᱼᱟ, ᱵᱚᱥᱚᱨᱛᱮ ᱠᱩᱨᱩᱢᱩᱴᱩ ᱟᱨ ᱢᱮᱦᱱᱚᱛ ᱦᱩᱭᱩᱜ ᱛᱟᱢᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾